ᱛᱚ ᱡᱟᱭᱦᱳᱠ, ᱥᱟᱱᱟᱢ ᱫᱤᱥᱚᱢ ᱦᱚᱲ ᱠᱚ, ᱛᱮᱦᱮᱧ ᱡᱟᱦᱟᱸ ᱱᱚᱰᱮ ᱞᱮ ᱥᱚᱦᱚᱨ ᱥᱮᱴᱮᱨ ᱟᱠᱟᱱ, ᱡᱟᱦᱟᱸ ᱫᱚ ᱱᱚᱣᱟ ᱵᱮᱝᱜᱚᱞ ᱯᱚᱱᱚᱛ ᱠᱷᱚᱱ ᱞᱮ ᱥᱚᱦᱚᱨ ᱥᱮᱴᱮᱨ ᱟᱠᱟᱱᱟ ᱱᱚᱣᱟ ᱳᱰᱤᱥᱟ ᱯᱚᱱᱚᱛ ᱛᱮ᱾ ᱳᱰᱤᱥᱟ ᱯᱚᱱᱚᱛ ᱨᱮᱱᱟᱜ ᱡᱟᱦᱟᱸ ᱢᱚᱭᱩᱨᱵᱷᱚᱸᱡᱽ ᱡᱮᱞᱟ ᱨᱮᱱᱟᱜ ᱱᱚᱣᱟ ᱡᱟᱦᱟᱸ ᱰᱟᱦᱟᱨᱰᱤ ᱟᱹᱛᱩ, ᱡᱟᱦᱟᱸ ᱫᱚ ᱜᱩᱨᱩ ᱜᱚᱢᱠᱮᱭᱟᱜ ᱡᱟᱦᱟᱸ ᱫᱚ ᱰᱟᱢᱰᱩᱥ ᱠᱚ ᱢᱮᱛᱟᱜ ᱠᱟᱱ, ᱟᱫᱚ ᱱᱚᱰᱮ ᱜᱮ ᱟᱹᱰᱤ ᱜᱟᱱ ᱵᱚᱱ ᱧᱮᱞ ᱧᱟᱢᱮᱫ ᱠᱚᱣᱟ ᱟᱨ ᱵᱚᱱ ᱵᱟᱲᱟᱭ ᱟᱠᱟᱫ ᱠᱚᱣᱟ, ᱥᱳᱥᱟᱞ ᱢᱤᱰᱤᱭᱟ ᱨᱮ ᱱᱩᱠᱩ ᱜᱚᱢᱠᱮ ᱠᱚᱦᱚᱸ ᱞᱮ ᱧᱟᱢ ᱟᱠᱟᱫ ᱠᱚᱣᱟ᱾ ᱛᱚ ᱛᱮᱦᱮᱧᱟᱜ ᱵᱟᱵᱚᱫ ᱛᱮ ᱱᱚᱰᱮ ᱜᱩᱨᱩᱣᱟᱜ ᱰᱤᱸᱰᱟᱹ ᱨᱮ ᱥᱚᱦᱚᱨ ᱥᱮᱴᱮᱨ ᱠᱟᱛᱮᱫ ᱛᱮᱦᱮᱧ ᱢᱤᱫ ᱨᱟᱹᱥᱠᱟᱹ ᱠᱚ ᱟᱬᱛᱤ ᱟᱵᱚᱱ ᱞᱟᱹᱜᱤᱫ ᱱᱩᱠᱩ ᱜᱚᱢᱠᱮ ᱠᱚ᱾ ᱛᱚ ᱢᱟᱥᱮ ᱜᱚᱢᱠᱮ, ᱢᱟ ᱫᱤᱥᱚᱢ ᱦᱚᱲ ᱞᱟᱹᱜᱤᱫ ᱟᱵᱮᱱᱟᱜ ᱱᱚᱝᱠᱟᱱ ᱢᱤᱫᱴᱮᱱ ᱨᱟᱦᱟ ᱨᱟᱥᱟ ᱫᱤᱥᱚᱢ ᱦᱚᱲ ᱛᱟᱞᱟᱨᱮ ᱥᱚᱫᱚᱨ ᱞᱟᱹᱜᱤᱫ ᱞᱤᱧ ᱱᱮᱦᱚᱨ ᱟᱵᱮᱱ ᱠᱟᱱᱟ᱾ ᱦᱮᱸ, ᱡᱚᱦᱟᱨ ᱜᱮ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧ ᱜᱮ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱢᱟᱨᱟᱝ ᱱᱟᱭᱠᱮ ᱠᱟᱱᱟᱞᱤᱧ ᱦᱟᱸᱜ, ᱠᱟᱹᱱᱟᱹᱭ ᱠᱤᱥᱠᱩ᱾ ᱟᱨ ᱛᱮᱦᱮᱧ ᱟᱹᱰᱤ ᱨᱟᱹᱥᱠᱟᱹ ᱥᱟᱞᱟᱜ, ᱛᱮᱦᱮᱧ ᱟᱹᱰᱤ ᱥᱮᱨᱢᱟ ᱫᱤᱱ ᱯᱚᱨᱮ ᱛᱮᱦᱮᱧ ᱱᱚᱣᱟ ᱫᱤᱱ ᱫᱟᱨᱟᱭ ᱟᱠᱟᱱ ᱛᱟᱵᱚᱱᱟ, ᱡᱟᱦᱟᱸ ᱫᱤᱱ ᱨᱮ ᱵᱟᱹᱭᱥᱟᱹᱠᱷ ᱠᱩᱱᱟᱹᱢᱤ ᱦᱚᱸ ᱢᱮᱱᱟᱜᱼᱟ ᱟᱨ 5ᱮ ᱢᱮ ᱦᱚᱸ ᱢᱮᱱᱟᱜᱼᱟ, ᱡᱟᱦᱟᱸ ᱞᱮᱠᱟᱱ ᱫᱤᱱ ᱨᱮ ᱛᱮᱦᱮᱧ ᱟᱵᱚᱭᱤᱡ ᱡᱟᱦᱟᱸᱭ ᱯᱟᱹᱨᱥᱤ ᱥᱤᱧ ᱪᱟᱸᱫᱳ ᱚᱞ ᱜᱩᱨᱩ ᱨᱚᱜᱷᱩᱱᱟᱛᱷ ᱢᱩᱨᱢᱩ ᱡᱟᱱᱟᱢᱮ ᱦᱟᱛᱟᱣ ᱞᱮᱫᱼᱟ, ᱦᱮᱸ ᱥᱮ? ᱟᱫᱚ ᱚᱱᱟ ᱠᱷᱟᱹᱛᱤᱨ ᱛᱮᱦᱮᱧ ᱩᱱᱤᱭᱟᱜ ᱨᱟᱹᱥᱠᱟᱹ ᱞᱮᱠᱟᱱ ᱫᱤᱱ ᱨᱮ ᱠᱟᱹᱡ ᱨᱟᱹᱥᱠᱟᱹ ᱨᱟᱥᱟ ᱵᱚᱱ ᱟᱬᱛᱤᱭᱟ, ᱥᱮᱨᱮᱧ ᱨᱟᱦᱟ ᱛᱟᱞᱟᱛᱮ ᱩᱱᱤ ᱵᱚᱱ ᱧᱩᱢ ᱦᱟᱞᱟᱝ ᱮᱭᱟ᱾ ᱮᱱᱮᱡ ᱥᱮᱨᱮᱧ ᱛᱟᱞᱟᱛᱮ ᱪᱚᱞᱚ᱾ ᱤᱧ ᱚᱞ ᱜᱩᱨᱩ ᱨᱚᱜᱷᱩᱱᱟᱛᱷ ᱢᱩᱨᱢᱩ ᱯᱟᱹᱨᱥᱤ ᱥᱤᱧ ᱪᱟᱸᱫᱚ, ᱚᱞ ᱪᱤᱠᱤ ᱯᱟᱹᱨᱥᱤ ᱯᱚᱦᱟ ᱟᱢᱜᱮᱢ ᱨᱚᱦᱚᱭ ᱚᱞᱮ᱾ ᱤᱧ ᱚᱞ ᱪᱤᱠᱤ ᱯᱟᱹᱨᱥᱤ ᱯᱚᱦᱟ ᱟᱢᱜᱮᱢ ᱨᱚᱦᱚᱭ ᱚᱞᱮ᱾ ᱤᱧ ᱟᱢᱟᱜ ᱚᱱᱟ ᱯᱟᱹᱨᱥᱤ ᱯᱚᱦᱟ ᱩᱲᱤᱥᱥᱟ ᱨᱮᱜᱮᱢ ᱨᱚᱦᱚᱭ ᱞᱮ᱾ ᱤᱧ ᱟᱢᱟᱜ ᱚᱱᱟ ᱯᱟᱹᱨᱥᱤ ᱯᱚᱦᱟ ᱩᱲᱤᱥᱥᱟ ᱨᱮᱜᱮᱢ ᱨᱚᱦᱚᱭ ᱞᱮᱫ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱰᱟᱹᱨ ᱫᱚ ᱯᱟᱥᱱᱟᱣᱮᱱ᱾ ᱤᱧ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱰᱟᱹᱨ ᱫᱚ ᱯᱟᱥᱱᱟᱣᱮᱱ᱾ ᱤᱧ ᱟᱢᱟᱜ ᱚᱱᱟ ᱠᱟᱹᱢᱤ ᱠᱷᱟᱹᱛᱤᱨ ᱮ ᱦᱚ ᱨᱚᱜᱷᱩᱱᱟᱛᱷ ᱢᱩᱨᱢᱩ, ᱤᱧ ᱟᱢᱟᱜ ᱚᱱᱟ ᱠᱟᱹᱢᱤ ᱠᱷᱟᱹᱛᱤᱨ, ᱮ ᱦᱚ ᱨᱚᱜᱷᱩᱱᱟᱛᱷ ᱢᱩᱨᱢᱩ, ᱡᱟᱭ ᱡᱩᱜᱽ ᱞᱟᱹᱜᱤᱫ ᱡᱤᱣᱤᱫ ᱮᱢ ᱛᱟᱦᱮᱱ ᱥᱟᱱᱛᱟᱲ ᱛᱟᱞᱟ ᱨᱮ᱾ ᱤᱧ ᱡᱟᱭ ᱡᱩᱜᱽ ᱞᱟᱹᱜᱤᱫ ᱡᱤᱣᱤᱫ ᱮᱢ ᱛᱟᱦᱮᱱ ᱥᱟᱱᱛᱟᱲ ᱛᱟᱞᱟ ᱨᱮ᱾ ᱤᱧ ᱡᱟᱭ ᱡᱩᱜᱽ ᱞᱟᱹᱜᱤᱫ ᱡᱤᱣᱤᱫ ᱮᱢ ᱛᱟᱦᱮᱱ ᱥᱟᱱᱛᱟᱲ ᱛᱟᱞᱟ ᱨᱮ᱾ ᱤᱧ ᱡᱟᱭ ᱡᱩᱜᱽ ᱞᱟᱹᱜᱤᱫ ᱡᱤᱣᱤᱫ ᱮᱢ ᱛᱟᱦᱮᱱ ᱥᱟᱱᱛᱟᱲ ᱛᱟᱞᱟ ᱨᱮ᱾ ᱚᱞ ᱜᱩᱨᱩ ᱨᱚᱜᱷᱩᱱᱟᱛᱷ ᱢᱩᱨᱢᱩ ᱡᱤᱛᱠᱟᱹᱨ᱾ ᱯᱟᱹᱨᱥᱤ ᱥᱤᱧ ᱪᱟᱸᱫᱚ ᱚᱞ ᱜᱩᱨᱩ ᱨᱚᱜᱷᱩᱱᱟᱛᱷ ᱢᱩᱨᱢᱩ ᱡᱤᱛᱠᱟᱹᱨ᱾ ᱵᱟᱹᱭᱥᱟᱹᱠᱷ ᱠᱩᱱᱟᱹᱢᱤ 5 ᱢᱮ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱢᱟᱱᱟᱣ ᱥᱟᱨᱮᱱ ᱥᱟᱹᱜᱩᱱᱮᱱ᱾ ᱵᱤᱫᱩ ᱵᱟᱵᱟ ᱪᱟᱸᱫᱟᱱ ᱟᱭᱳ ᱦᱤᱛ ᱞᱟᱹᱭ᱾ ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚ ᱦᱤᱛ ᱞᱟᱹᱭ᱾ ᱚᱞ ᱜᱩᱨᱩ ᱨᱚᱜᱷᱩᱱᱟᱛᱷ ᱢᱩᱨᱢᱩ ᱡᱤᱛᱠᱟᱹᱨ᱾ ᱛᱚ ᱡᱟᱭᱦᱳᱠ, ᱥᱟᱱᱟᱢ ᱫᱤᱥᱚᱢ ᱦᱚᱲ ᱵᱚᱱ ᱟᱸᱡᱚᱢ ᱥᱟᱹᱛ ᱠᱮᱫ ᱜᱮᱭᱟ ᱜᱩᱨᱩ ᱜᱚᱢᱠᱮᱭᱟᱜ ᱡᱟᱦᱟᱸ ᱟᱜᱟᱢ ᱱᱟᱜᱟᱢ, ᱜᱩᱨᱩ ᱜᱚᱢᱠᱮᱭᱟᱜ ᱡᱟᱦᱟᱸ ᱠᱟᱹᱢᱤ ᱰᱟᱦᱟᱨ, ᱥᱟᱹᱨᱤᱜᱮ ᱱᱚᱣᱟ ᱥᱟᱶᱛᱟ ᱛᱟᱞᱟᱨᱮ ᱡᱟᱭᱡᱩᱜᱽ ᱡᱤᱭᱟᱹᱲ ᱛᱟᱦᱮᱱᱟ᱾ ᱡᱟᱦᱟᱸ ᱥᱮᱨᱮᱧ ᱨᱮᱱᱟᱜ ᱨᱟᱥᱮ ᱥᱮᱨᱮᱧ ᱜᱟᱵᱮ ᱛᱮᱵᱚᱱ ᱵᱟᱲᱟᱭ ᱧᱟᱢ ᱠᱮᱜᱼᱟ ᱫᱤᱥᱚᱢ ᱦᱚᱲ᱾ ᱦᱳᱭ, ᱟᱫᱚ ᱜᱚᱢᱠᱮ ᱛᱤᱠᱤᱱ ᱟᱹᱰᱤ ᱟᱹᱰᱤ ᱥᱟᱨᱦᱟᱣ᱾ ᱛᱮᱦᱮᱧ ᱱᱚᱣᱟ ᱠᱟᱹᱯᱤ ᱵᱩᱨᱩ ᱟᱦᱟᱨ ᱟᱲᱮ ᱨᱮᱜᱮ ᱱᱟᱦᱟᱜ ᱱᱚᱜᱼᱚᱭ ᱥᱮᱨᱮᱧ ᱨᱮ ᱟᱹᱲᱛᱤᱭᱮᱱᱟ, ᱟᱹᱰᱤ ᱞᱟᱥᱟᱬᱦᱮᱫ ᱜᱮᱭᱟ᱾ ᱟᱫᱚ ᱱᱤᱭᱟᱹ ᱥᱟᱶᱛᱮ ᱪᱤᱠᱤ ᱨᱮᱱᱟᱝ ᱟᱨ ᱢᱤᱫᱴᱟᱝ ᱵᱚᱱ ᱥᱮᱨᱮᱧᱟ᱾ ᱴᱷᱤᱠ ᱜᱮᱭᱟ, ᱢᱟ ᱜᱚᱢᱠᱮ, ᱟᱨ ᱢᱤᱫ ᱟᱵᱚ ᱥᱮᱨᱮᱧ ᱛᱟᱞᱟᱛᱮ ᱥᱟᱱᱟᱢ ᱫᱤᱥᱚᱢ ᱦᱚᱲ ᱠᱚ ᱟᱸᱡᱚᱢ ᱥᱟᱹᱛ ᱢᱟᱵᱚᱱ ᱵᱟᱲᱮ, ᱟᱨ ᱢᱤᱫ ᱥᱮᱨᱮᱧ ᱟᱬᱛᱤᱭᱟᱵᱚᱱ ᱞᱟᱹᱜᱤᱫ᱾ ᱱᱤᱛᱚᱜ ᱮᱱᱠᱷᱟᱱ ᱟᱨ ᱢᱤᱫᱴᱟᱝ ᱥᱮᱨᱮᱧ ᱵᱚᱱ ᱟᱬᱛᱤᱭᱮᱫᱟ᱾ ᱱᱚᱣᱟ ᱫᱚ ᱪᱤᱠᱤ ᱥᱮᱨᱮᱧ᱾ ᱚ, ᱚ, ᱛᱚ, ᱚ, ᱚᱝ, ᱚᱞ᱾ ᱱᱚᱣᱟ ᱛᱮᱜᱤᱧ ᱵᱮᱱᱟᱣᱟ ᱭᱳ ᱥᱩᱞᱩᱠ ᱰᱟᱦᱟᱨ ᱯᱳᱞ᱾ ᱱᱚᱣᱟ ᱛᱮᱜᱤᱧ ᱵᱮᱱᱟᱣᱟ ᱭᱳ ᱥᱩᱞᱩᱠ ᱰᱟᱦᱟᱨ ᱯᱳᱞ᱾ ᱟ, ᱟ, ᱠᱟ, ᱟᱡ, ᱟᱢᱟ ᱟ, ᱟ ᱟᱠᱟ ᱟᱡ ᱟᱢᱟ ᱟ᱾ ᱯᱟᱹᱨᱥᱤ ᱫᱟᱨᱮ ᱪᱮᱛᱟᱱ ᱦᱟᱱᱮ ᱥᱩᱞᱩᱠ ᱯᱚᱴᱚᱢᱚᱦᱟ᱾ ᱯᱟᱹᱨᱥᱤ ᱫᱟᱨᱮ ᱪᱮᱛᱟᱱ ᱦᱟᱱᱮ ᱥᱩᱞᱩᱠ ᱯᱚᱴᱚᱢᱚᱦᱟ᱾ ᱤ ᱤᱥᱤ ᱤ, ᱤᱧᱤ ᱤ᱾ ᱤ ᱤᱥᱤ ᱤ, ᱤᱧᱤ ᱤ᱾ ᱠᱩᱨᱩᱢᱩᱴᱩ ᱫᱮᱞᱟᱝ ᱚᱞᱚᱜ ᱱᱟᱞᱚ ᱫᱟᱫᱟᱢᱟᱧᱤ᱾ ᱠᱩᱨᱩᱢᱩᱴᱩ ᱫᱮᱞᱟᱝ ᱚᱞᱚᱜ ᱱᱟᱞᱚ ᱫᱟᱫᱟᱢᱟᱧᱤ᱾ ᱩ ᱩᱪᱩ ᱩᱰᱩ ᱩᱰᱩ᱾ ᱩ ᱩᱪᱩ ᱩᱰ ᱩᱰᱩ᱾ ᱵᱟᱨᱟ ᱞᱩᱛᱩᱨᱤᱧ ᱥᱟᱵᱚᱜ ᱠᱟᱱᱟ, ᱵᱟᱝ ᱤᱧ ᱨᱚᱲᱟ ᱯᱷᱩᱭ᱾ ᱵᱟᱦᱟᱨᱟ ᱞᱩᱛᱩᱨᱤᱧ ᱥᱟᱵᱚᱜ ᱠᱟᱱᱟ, ᱵᱟᱝ ᱤᱧ ᱨᱚᱲᱟ ᱯᱷᱩᱭ᱾ ᱮ ᱯᱮ ᱮᱰ ᱮᱱᱮ ᱮ᱾ ᱮ ᱯᱮ ᱮᱰ ᱮᱱᱮ ᱮ᱾ ᱯᱟᱹᱨᱥᱤ ᱰᱟᱹᱨᱤᱧ ᱩᱢᱩᱞ ᱟᱠᱟᱱ ᱱᱟᱞᱚ ᱫᱟᱫᱟᱢᱟ ᱦᱮ᱾ ᱯᱟᱹᱨᱥᱤ ᱰᱟᱹᱨᱤᱧ ᱩᱢᱩᱞ ᱟᱠᱟᱱ ᱱᱟᱞᱚ ᱫᱟᱫᱟᱢᱟ ᱦᱮ᱾ ᱚ ᱚᱴᱚ ᱚᱯ ᱚᱝᱚ ᱚ᱾ ᱚ ᱚᱴᱚ ᱚᱯ ᱚᱝᱚ ᱚ᱾ ᱟᱹᱰᱤ ᱜᱟᱱᱤᱧ ᱪᱮᱫ ᱠᱮᱫᱮᱭᱳ, ᱚᱱᱟ ᱞᱚᱢᱚ ᱢᱤᱛᱟᱹᱧ ᱦᱚᱸ᱾ ᱟᱹᱰᱤ ᱜᱟᱱᱤᱧ ᱪᱮᱫ ᱠᱮᱫᱮᱭᱳ, ᱚᱱᱟ ᱞᱚᱢᱚ ᱢᱤᱛᱟᱹᱧ ᱦᱚᱸ᱾ ᱱᱚᱣᱟ ᱛᱮᱜᱤᱧ ᱵᱮᱱᱟᱣᱟᱭᱳ ᱥᱩᱞᱩᱠ ᱰᱟᱦᱟᱨ ᱯᱳᱞ᱾ ᱱᱚᱣᱟ ᱛᱮᱜᱤᱧ ᱵᱮᱱᱟᱣ ᱟᱭᱳ ᱥᱩᱞᱩᱠ ᱰᱟᱦᱟᱨ ᱦᱚᱯᱚᱱ᱾ ᱯᱟᱹᱨᱥᱤ ᱰᱟᱹᱨ ᱨᱤᱧ ᱩᱢᱩᱞ ᱟᱠᱟᱱ ᱱᱟᱞᱚ ᱫᱟᱫᱟᱢ ᱦᱮᱲ᱾ ᱯᱟᱹᱨᱥᱤ ᱰᱟᱹᱨ ᱨᱤᱧ ᱩᱢᱩᱞ ᱟᱠᱟᱱ ᱱᱟᱞᱚ ᱫᱟᱫᱟᱢ ᱦᱮᱲ᱾ ᱢᱟ ᱡᱚᱦᱟᱨ᱾ ᱛᱚ ᱮᱠᱟᱞ ᱥᱟᱹᱨᱤᱜᱮ ᱜᱩᱨᱩ ᱜᱚᱢᱠᱮᱭᱟᱜ ᱡᱟᱦᱟᱸ ᱵᱮᱱᱟᱣ ᱪᱤᱠᱤ, ᱱᱚᱣᱟᱛᱮ ᱥᱟᱹᱨᱤᱜᱮ ᱟᱵᱚᱣᱟᱜ ᱢᱮᱫ ᱢᱟᱨᱥᱟᱞ ᱞᱟᱹᱜᱤᱫ, ᱡᱟᱦᱟᱸ ᱟᱵᱚᱣᱟᱜ ᱡᱟᱱᱟᱢ ᱟᱲᱟᱝ ᱛᱮ ᱚᱞᱚᱜ ᱞᱟᱹᱜᱤᱫ ᱡᱟᱦᱟᱸ ᱪᱤᱠᱤᱭ ᱵᱮᱱᱟᱣ ᱟᱠᱟᱫ, ᱥᱟᱹᱨᱤᱜᱮ ᱟᱹᱰᱤᱜᱮ ᱡᱚᱛᱷᱟᱛᱟ᱾ ᱟᱨ ᱱᱚᱣᱟ ᱟᱵᱚ ᱚᱠᱟ ᱞᱮᱠᱟ ᱨᱮᱵᱚᱱ ᱦᱟᱨᱟ ᱵᱩᱨᱩ ᱫᱟᱲᱮᱭᱟᱜᱼᱟ, ᱚᱠᱟ ᱞᱮᱠᱟ ᱨᱮᱵᱚᱱ ᱜᱮᱞᱮ ᱫᱟᱲᱮᱭᱟᱜᱼᱟ, ᱚᱠᱟ ᱞᱮᱠᱟ ᱨᱮᱵᱚᱱ ᱵᱤᱞᱤ ᱫᱟᱲᱮᱭᱟᱜᱼᱟ, ᱱᱚᱣᱟ ᱜᱮ ᱟᱵᱚᱣᱟᱜ ᱱᱤᱛᱚᱜᱟᱜ ᱠᱟᱹᱢᱤ ᱠᱟᱱ ᱛᱟᱵᱚᱱᱟ᱾ ᱛᱚ ᱢᱟ ᱮᱱᱠᱷᱟᱱ ᱱᱚᱰᱮ ᱥᱚᱦᱚᱨ ᱥᱮᱴᱮᱨ ᱞᱮᱱ ᱟᱨ ᱢᱤᱫ ᱥᱮᱨᱮᱧᱮ ᱟᱨᱛᱤᱭᱟᱫ ᱵᱚᱱ ᱢᱟᱹᱱ ᱢᱟᱱᱚᱛᱟᱱ ᱵᱤᱠᱨᱚᱢ ᱴᱩᱰᱩ ᱜᱚᱢᱠᱮ ᱦᱚᱸ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱞᱤᱧ ᱪᱟᱞᱮᱭᱟ᱾ ᱢᱟ ᱜᱚᱢᱠᱮ ᱮᱱᱠᱷᱟᱱ ᱡᱚᱦᱟᱨ ᱜᱮ᱾ ᱡᱚᱦᱟᱨ, ᱡᱚᱦᱟᱨ ᱜᱮ᱾ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱚᱞ ᱪᱤᱠᱤ ᱫᱮ ᱫᱮᱵᱚᱱ ᱥᱮᱬᱟᱭᱟ᱾ ᱥᱮᱬᱟᱭᱟ ᱵᱚᱱ ᱥᱮᱬᱟᱭᱟ᱾ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱚᱞ ᱪᱤᱠᱤ ᱫᱮ ᱫᱮᱵᱚᱱ ᱥᱮᱬᱟᱭᱟ᱾ ᱫᱮ ᱫᱮᱵᱚᱱ ᱥᱮᱬᱟᱭᱟ᱾ ᱫᱮ ᱫᱮᱵᱚᱱ ᱥᱮᱬᱟᱭᱟ᱾ ᱡᱟᱱᱟᱢ ᱟᱲᱟᱝ ᱛᱮᱵᱚ ᱨᱚᱲᱮᱜᱼᱟ, ᱡᱟᱱᱟᱢ ᱟᱲᱟᱝ ᱛᱮ, ᱡᱟᱱᱟᱢ ᱟᱲᱟᱝ ᱚᱞ ᱪᱤᱠᱤ ᱫᱮ ᱫᱮᱵᱚᱱ ᱚᱞᱟ᱾ ᱫᱮ ᱫᱮᱵᱚᱱ ᱚᱞᱟ᱾ ᱫᱮ ᱫᱮᱵᱚᱱ ᱚᱞᱟ᱾ ᱵᱤᱫᱩ ᱪᱟᱸᱫᱟᱱ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱚᱞ ᱜᱩᱨᱩ ᱨᱚᱜᱷᱩᱱᱟᱛᱷ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱱᱰᱤᱛ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱥᱤᱫᱩ ᱠᱟᱹᱱᱦᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱚᱞ ᱪᱤᱠᱤ ᱫᱚ ᱪᱮᱫ ᱠᱟᱱᱟ? ᱥᱟᱱᱛᱟᱲᱟᱜ ᱢᱮᱫ ᱠᱟᱱᱟ᱾ ᱚᱞ ᱪᱤᱠᱤ ᱫᱚ ᱪᱮᱫ ᱠᱟᱱᱟ? ᱟᱹᱫᱤᱵᱟᱹᱥᱤ ᱢᱮᱫ ᱠᱟᱱᱟ᱾ ᱚᱞ ᱪᱤᱠᱤ ᱫᱚ ᱪᱮᱫ ᱠᱟᱱᱟ? ᱥᱟᱱᱛᱟᱲᱟᱜ ᱢᱮᱫ ᱠᱟᱱᱟ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ ᱫᱚᱦᱚᱭ ᱛᱟᱢ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ ᱥᱮᱬᱟᱭ ᱛᱟᱢ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ ᱥᱮᱬᱟᱭ ᱛᱟᱢ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱛᱚ ᱢᱟ ᱮᱱᱠᱷᱟᱱ ᱛᱮᱦᱮᱧ ᱡᱟᱦᱟᱸ ᱠᱚ ᱥᱚᱦᱚᱨ ᱥᱮᱴᱮᱨ ᱞᱮᱱ ᱥᱮᱞᱮ ᱥᱚᱦᱚᱨ ᱥᱮᱴᱮᱨ ᱞᱮᱱ ᱱᱚᱣᱟ ᱵᱮᱝᱜᱚᱞ ᱯᱚᱱᱚᱛ ᱠᱷᱚᱱᱟᱜ, ᱵᱮᱝᱜᱚᱞ ᱯᱚᱱᱚᱛ ᱨᱮᱱ ᱟᱭᱢᱟ ᱦᱟᱱᱟ ᱱᱚᱣᱟ ᱴᱚᱴᱷᱟ ᱠᱷᱚᱱᱟᱜ, ᱛᱚ ᱥᱟᱱᱟᱢ ᱜᱚᱢᱠᱮ ᱜᱮ ᱱᱩᱠᱩ ᱠᱚ ᱥᱚᱦᱚᱨ ᱥᱮᱴᱮᱨ ᱟᱠᱟᱱ ᱥᱟᱶᱛᱮ ᱥᱟᱱᱟᱢ ᱫᱤᱥᱚᱢ ᱦᱚᱲ ᱠᱚ ᱱᱚᱰᱮ ᱠᱚ ᱥᱚᱦᱚᱨ ᱥᱮᱴᱮᱨ ᱞᱮᱱ, ᱚᱱᱟ ᱵᱟᱠᱷᱨᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱞᱤᱧ ᱪᱟᱞ ᱟᱠᱚᱣᱟ᱾ ᱢᱟ ᱮᱱᱠᱷᱟᱱ ᱥᱟᱱᱟᱢ ᱠᱚ ᱡᱚᱦᱟᱨ᱾